ᱥᱟᱱᱟᱢ ᱠᱚᱜᱮ ᱥᱟᱹᱜᱩᱱ ᱥᱮᱛᱟᱜ ᱡᱚᱦᱟᱨ᱾ ᱛᱮᱦᱮᱧ ᱫᱚ 11 ᱛᱟᱹᱨᱤᱠᱷ, 11ᱭ ᱡᱩᱱ᱾ ᱦᱚᱞᱟ ᱛᱟᱦᱮᱸ ᱠᱟᱱᱟ 10ᱭ ᱡᱩᱱ᱾ ᱵᱤᱥᱮᱥ ᱠᱟᱭᱛᱮ ᱛᱮᱦᱮᱧᱟᱜ ᱥᱮᱛᱟᱜ ᱵᱮᱲᱟ ᱨᱮ ᱯᱷᱮᱥᱵᱩᱠ ᱨᱮ ᱡᱟᱦᱟᱸ ᱛᱤᱱᱟᱹᱜ ᱜᱮ ᱯᱷᱚᱞᱳᱣᱟᱨ ᱵᱚᱱ ᱛᱟᱦᱮᱸ ᱠᱟᱱᱟ, ᱩᱱᱠᱩ ᱠᱚ ᱞᱟᱹᱜᱤᱫ ᱛᱮ ᱱᱤᱨᱟᱥᱚᱜ ᱞᱮᱠᱟᱱᱟᱜ ᱠᱟᱛᱷᱟ ᱱᱟᱜ ᱤᱧ ᱜᱟᱞᱚᱪ ᱛᱟᱵᱚᱱᱟ᱾ ᱠᱟᱛᱷᱟ ᱫᱚ ᱱᱚᱝᱠᱟᱭᱮᱱᱟ, ᱦᱚᱞᱟ 10 ᱛᱟᱹᱨᱤᱠᱷ ᱛᱤᱠᱤᱱ ᱵᱮᱲᱟ ᱠᱚᱥᱮᱱ ᱫᱟᱠᱟ ᱡᱚᱢ ᱛᱟᱭᱚᱢ ᱡᱚᱠᱷᱚᱱ ᱜᱮ ᱢᱤᱫ ᱫᱷᱟᱣ ᱠᱟᱛᱮ ᱥᱳᱥᱟᱞ ᱢᱤᱰᱤᱭᱟᱧ ᱪᱮᱠᱟ ᱟᱨᱠᱤ, ᱦᱚᱞᱟ ᱫᱚᱧ ᱪᱮᱠᱮᱫ ᱛᱟᱦᱮᱸᱫ, ᱧᱮᱞᱮᱫ ᱛᱟᱦᱮᱸᱫ ᱤᱧ, ᱧᱮᱞᱟᱹᱧ ᱡᱮ ᱤᱧᱟᱹᱜ ᱯᱷᱮᱥᱵᱩᱠ ᱫᱚ ᱞᱚᱜ ᱟᱣᱩᱴ ᱟᱠᱟᱱᱟ᱾ ᱫᱚᱥᱨᱟ ᱡᱚᱠᱷᱚᱱ ᱟᱨᱦᱚᱸᱧ ᱵᱚᱞᱚᱭᱮᱱᱟ, ᱞᱚᱜ ᱤᱱ ᱫᱚ ᱦᱩᱭᱱᱟ ᱚᱴᱳᱢᱮᱴᱤᱠ ᱜᱮ, ᱵᱤᱱᱟᱹ ᱞᱚᱜ ᱤᱱ ᱠᱟᱛᱮᱧ ᱧᱮᱞᱟ ᱤᱧᱟᱹᱜ ᱡᱟᱦᱟᱸ ᱯᱷᱮᱥᱵᱩᱠ ᱮᱠᱟᱣᱩᱱᱴ, ᱢᱟᱱᱮ ᱣᱟᱞ ᱢᱮᱱᱟᱜ ᱫᱚ, ᱡᱟᱦᱟᱸ ᱨᱮᱫᱚ ᱯᱷᱨᱮᱱᱰᱥ ᱠᱚ ᱡᱩᱲᱟᱹᱜᱼᱟ, 5000 ᱞᱤᱢᱤᱴᱮᱰ ᱛᱟᱦᱮᱱᱟ, ᱚᱱᱟ ᱠᱷᱩᱞᱟᱹᱣᱮᱱᱟ᱾ ᱚᱱᱟ ᱟᱱᱰᱟᱨ ᱨᱮᱜᱮ ᱤᱧᱟᱹᱜ ᱢᱚᱴᱟᱢᱩᱴᱤ ᱯᱩᱱᱭᱟᱹ ᱜᱟᱱ, ᱢᱚᱬᱮ ᱜᱚᱴᱟᱝ ᱜᱟᱱ ᱯᱮᱡᱽ ᱢᱮᱱᱟᱜᱼᱟ ᱟᱹᱰᱤ ᱞᱮᱠᱟᱱᱟᱜ ᱧᱩᱛᱩᱢ ᱛᱮ᱾ ᱚᱱᱠᱟ ᱫᱚ ᱵᱮᱱᱰ ᱨᱟᱡᱽᱫᱷᱟᱱᱤ ᱧᱩᱛᱩᱢ ᱠᱚᱛᱮ, ᱵᱟᱝᱠᱷᱟᱱ ᱫᱚ ᱱᱤᱭᱩ ᱥᱟᱱᱛᱟᱞᱤ ᱥᱚᱝ ᱧᱩᱛᱩᱢ ᱛᱮ᱾ ᱚᱱᱠᱟᱜᱮ ᱤᱧᱟᱹᱜ ᱧᱩᱛᱩᱢ ᱛᱮᱦᱚᱸ ᱢᱤᱫᱴᱟᱝ ᱯᱮᱡᱽ ᱛᱟᱦᱮᱸ ᱠᱟᱱᱟ, ᱢᱮᱱᱟᱜᱼᱟ ᱟᱨᱠᱤ, ᱡᱟᱦᱟᱸ ᱫᱚ ᱡᱟᱦᱟᱸᱭ ᱠᱚᱜᱮ ᱦᱟᱸᱜ ᱵᱚᱱ ᱯᱷᱚᱞᱳ ᱟᱠᱟᱫ ᱵᱚᱱ ᱵᱟᱲᱟᱭ ᱜᱮᱭᱟ᱾ ᱟᱫᱚ ᱚᱱᱟ ᱯᱮᱡᱽ ᱜᱮ, ᱤᱧᱟᱹᱜ ᱡᱟᱦᱟᱸ ᱯᱮᱡᱽ, ᱚᱱᱟ ᱢᱟ ᱵᱞᱩ ᱴᱤᱠ ᱦᱚᱸᱧ ᱧᱟᱢ ᱞᱮᱜᱼᱟ ᱵᱤᱱᱟᱹ ᱯᱩᱭᱥᱟᱹ ᱛᱮᱭᱟᱜ ᱟᱨᱠᱤ᱾ ᱟᱫᱚ ᱚᱱᱟ ᱵᱟᱭ ᱫᱮᱠᱷᱟᱣᱮᱫᱼᱟ, ᱚᱱᱟ ᱵᱟᱭ ᱥᱳᱭᱮᱫᱼᱟ᱾ ᱟᱫᱚᱧ ᱪᱤᱱᱛᱟᱹᱜᱼᱟ ᱡᱟᱦᱟᱱᱟᱜ ᱜᱮ ᱦᱮᱠᱤᱝ ᱴᱮᱠᱤᱝ ᱦᱩᱭᱱᱟ ᱥᱮ ᱪᱮᱫ᱾ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱚᱱᱟ ᱨᱮᱱᱟᱜ ᱴᱩ ᱥᱴᱮᱯ ᱵᱷᱮᱨᱤᱯᱷᱤᱠᱮᱥᱚᱱ ᱨᱮᱭᱟᱜ ᱢᱮᱞ ᱦᱩᱭᱩᱜ, ᱢᱮᱥᱮᱡᱽ ᱦᱩᱭᱩᱜ, ᱚᱨᱤᱡᱤᱱᱟᱞ ᱮᱠᱟᱣᱩᱱᱴ ᱡᱟᱦᱟᱸ ᱢᱮᱞ ᱛᱤᱧ ᱠᱷᱩᱞᱟᱹᱣ ᱞᱮᱜᱼᱟ, ᱚᱱᱟ ᱠᱚ ᱡᱷᱚᱛᱚᱧ ᱪᱮᱠ ᱠᱮᱜᱼᱟ ᱡᱮ ᱚᱱᱟ ᱨᱮᱫᱚ ᱪᱮᱫ ᱦᱚᱸ ᱜᱮ ᱚᱱᱠᱟ ᱫᱚ ᱢᱮᱞ ᱵᱟᱝ ᱪᱟᱞᱟᱣ ᱟᱠᱟᱱᱟ, ᱢᱟᱱᱮ ᱪᱮᱫ ᱦᱚᱸ ᱵᱟᱝ ᱪᱤᱠᱟᱹ ᱟᱠᱟᱱᱟ᱾ ᱱᱚᱣᱟ ᱞᱟᱦᱟ ᱨᱮᱦᱚᱸ ᱟᱹᱰᱤ ᱫᱷᱟᱣ ᱜᱮ ᱦᱮᱠᱤᱝ ᱨᱮᱱᱟᱜ ᱯᱨᱚᱵᱞᱮᱢ ᱨᱤᱧ ᱧᱩᱨ ᱟᱠᱟᱱ ᱨᱮᱦᱚᱸ, ᱩᱱ ᱥᱚᱢᱚᱭ ᱫᱚᱧ ᱵᱩᱡᱷᱟᱹᱣ ᱧᱟᱢᱟ ᱡᱮ ᱱᱚᱜᱼᱚ ᱱᱚᱝᱠᱟᱱᱟᱜ ᱜᱷᱚᱴᱚᱱᱟ ᱦᱩᱭ ᱟᱠᱟᱱᱟ ᱟᱨ ᱚᱱᱟ ᱯᱚᱨᱮ ᱜᱮ ᱱᱚᱝᱠᱟᱱ ᱦᱮᱠᱤᱝ ᱯᱨᱚᱵᱞᱮᱢ ᱠᱚᱧ ᱥᱟᱢᱱᱟ ᱟᱠᱟᱫᱼᱟ᱾ ᱢᱮᱱᱠᱷᱟᱱ ᱱᱚᱣᱟ ᱨᱮᱫᱚ ᱚᱱᱠᱟᱱᱟᱜ ᱫᱚ ᱪᱮᱫ ᱦᱚᱸ ᱜᱮ ᱵᱟᱝᱟ᱾ ᱚᱱᱟ ᱢᱟᱲᱟᱝ ᱨᱮ ᱠᱳᱱᱳ ᱮᱠᱴᱤᱵᱷᱤᱴᱤ ᱦᱚᱸ ᱪᱮᱫ ᱦᱚᱸ ᱚᱱᱠᱟ ᱫᱚ ᱯᱷᱮᱥᱵᱩᱠ ᱤᱫᱤ ᱠᱟᱛᱮ ᱠᱷᱩᱵ ᱤᱧ ᱜᱷᱟᱱᱴᱟ ᱟᱠᱟᱫᱼᱟ, ᱱᱚᱝᱠᱟ ᱦᱚᱸ ᱵᱟᱝᱟ᱾ ᱟᱨ ᱱᱚᱨᱢᱟᱞᱤ ᱜᱮ ᱡᱟᱦᱟᱸ ᱞᱮᱠᱟᱧ ᱯᱳᱥᱴᱟ, ᱤᱱᱥᱴᱟᱜᱨᱟᱢ ᱠᱚᱨᱮᱧ ᱯᱳᱥᱴ ᱞᱮᱜᱼᱟ᱾ ᱟᱫᱚ ᱦᱚᱞᱟ ᱫᱤᱱᱴᱟᱜ ᱫᱚ ᱚᱱᱟ ᱤᱱᱥᱴᱟᱜᱨᱟᱢ ᱨᱤᱞ ᱯᱳᱥᱴ ᱥᱟᱶ ᱥᱟᱶᱛᱮ ᱥᱴᱳᱨᱤ ᱨᱮᱧ ᱯᱳᱥᱴ ᱛᱚᱨᱟ ᱟᱠᱟᱫᱼᱟ ᱥᱚᱸᱜᱮ ᱨᱮ, ᱚᱱᱟ ᱨᱮ ᱚᱯᱥᱚᱱ ᱛᱟᱦᱮᱱ ᱜᱮᱭᱟ᱾ ᱟᱫᱚ ᱚᱱᱟ ᱜᱮ ᱱᱟᱦᱟᱜ ᱰᱤᱯᱷᱟᱨᱮᱱᱥ ᱠᱟᱱ ᱜᱮᱭᱟ᱾ ᱵᱟᱹᱠᱤ ᱦᱚᱞᱟ ᱫᱤᱱ ᱥᱟᱨᱟ ᱪᱮᱥᱴᱟ ᱵᱟᱲᱟ ᱠᱮᱜᱼᱟᱹᱧ, ᱟᱨ ᱤᱧᱨᱮᱱ ᱠᱤᱪᱷᱩ ᱵᱚᱭᱦᱟ ᱠᱚ ᱢᱮᱱᱟᱜ ᱠᱚᱣᱟ, ᱩᱱᱠᱩ ᱠᱚ ᱜᱚᱲᱚ ᱟᱹᱫᱤᱧ ᱜᱮᱭᱟ᱾ ᱢᱮᱱᱠᱷᱟᱱ ᱧᱮᱞ ᱮᱱᱟ ᱡᱮ ᱚᱱᱠᱟᱱᱟᱜ ᱠᱳᱱᱳ ᱤᱥᱩ ᱫᱚ ᱵᱟᱝ ᱠᱟᱱᱟ ᱡᱮ ᱦᱮᱠᱤᱝ ᱟᱠᱟᱱᱟ ᱥᱮ ᱡᱟᱦᱟᱱᱟᱜ ᱯᱨᱚᱵᱞᱮᱢ ᱠᱟᱱᱟ᱾ ᱡᱟ ᱵᱩᱡᱷᱟᱹᱣᱮᱱᱟ, ᱱᱚᱣᱟ ᱫᱚ ᱯᱷᱮᱥᱵᱩᱠᱟᱜ ᱤᱱᱴᱟᱨᱱᱟᱞ ᱡᱟᱦᱟᱱᱟᱜ ᱜᱮ ᱢᱤᱫᱴᱟᱝ ᱟᱠᱚᱣᱟᱜ ᱴᱮᱠᱱᱤᱠᱮᱞ ᱤᱥᱩ, ᱴᱮᱠᱱᱤᱠᱮᱞ ᱮᱨᱚᱨ ᱠᱟᱱᱟ᱾ ᱠᱟᱨᱚᱱ ᱱᱚᱝᱠᱟᱱᱟᱜ ᱜᱮ ᱵᱮᱥ ᱠᱤᱪᱷᱩ ᱫᱤᱱ ᱢᱟᱲᱟᱝ ᱨᱮᱜᱮ ᱯᱷᱮᱥᱵᱩᱠ ᱨᱮ ᱴᱟᱴᱠᱟ ᱜᱮ ᱜᱟᱭᱮᱵ ᱮᱱᱟ᱾ ᱦᱚᱴᱟᱛ ᱢᱮᱱᱛᱮ ᱟᱨᱦᱚᱸ ᱦᱮᱡ ᱮᱱᱟ᱾ ᱦᱮᱡ ᱠᱟᱛᱮ ᱤᱱᱟᱹ ᱯᱚᱨᱮ ᱫᱚ ᱢᱮᱥᱮᱡᱽ ᱟᱹᱫᱤᱧᱟ ᱠᱚ, ᱢᱟᱱᱮ ᱯᱷᱮᱥᱵᱩᱠ ᱠᱷᱚᱱᱟᱜ ᱜᱮ ᱟᱠᱚ ᱮᱯᱳᱞᱟᱭᱤᱡᱽ ᱟᱠᱟᱫ ᱠᱚ ᱡᱮ ᱱᱚᱣᱟ ᱫᱚ ᱟᱞᱮᱭᱟᱜ ᱢᱤᱥᱴᱮᱠ ᱠᱟᱱᱟ, ᱴᱮᱠᱱᱤᱠᱮᱞ ᱯᱨᱚᱵᱞᱮᱢ, ᱤᱨᱚᱨ ᱠᱟᱱᱟ, ᱚᱱᱟ ᱞᱟᱹᱜᱤᱫ ᱛᱮ ᱟᱞᱮ ᱟᱹᱵᱤᱱᱟᱜ ᱢᱩᱞᱞᱚᱵᱟᱱ ᱥᱚᱢᱚᱭ ᱞᱮ ᱱᱚᱥᱴᱚ ᱠᱟᱛᱮ ᱟᱞᱮ ᱫᱩᱠ ᱞᱮ ᱥᱚᱫᱚᱨᱮᱜᱼᱟ, ᱱᱚᱝᱠᱟᱱᱟᱜ ᱠᱟᱛᱷᱟ ᱠᱚᱠᱚ ᱮᱢ ᱞᱮᱜᱼᱟ᱾ ᱦᱚᱞᱟᱱᱟᱜ ᱠᱷᱮᱛᱨᱚ ᱨᱮᱫᱚ ᱛᱤᱠᱤᱱ 2ᱴᱟ, 2 ᱵᱟᱡᱮ ᱠᱚᱨᱮ ᱠᱷᱚᱱᱟᱜ ᱱᱚᱜᱼᱚᱭ ᱛᱮᱦᱮᱧ ᱥᱮᱛᱟᱜ ᱫᱷᱟᱹᱵᱤᱡ, ᱱᱤᱛᱚᱜ ᱱᱟᱦᱟᱜ ᱥᱮᱛᱟᱜ ᱟᱹᱣᱨᱤᱧ ᱪᱮᱠᱟ, ᱦᱚᱞᱟ ᱧᱤᱫᱟᱹ ᱫᱷᱟᱹᱵᱤᱡ ᱢᱟ ᱠᱳᱱᱳ ᱚᱱᱠᱟᱱᱟᱜ ᱠᱳᱱᱳ ᱪᱮᱧᱡᱽ ᱵᱟᱹᱧ ᱧᱮᱞ ᱞᱮᱜᱼᱟ᱾ ᱟᱫᱚ ᱵᱟᱝ ᱵᱟᱰᱟᱭᱚᱜ ᱠᱟᱱᱟ ᱱᱚᱣᱟ ᱯᱮᱡᱽ ᱨᱤᱴᱟᱨᱱ ᱦᱤᱡᱩᱜᱼᱟ ᱥᱮ ᱵᱟᱝ ᱦᱤᱡᱩᱜᱼᱟ᱾ ᱟᱫᱚ ᱦᱳᱭ, ᱱᱚᱣᱟ ᱨᱮ ᱟᱹᱰᱤ ᱫᱤᱱ ᱫᱷᱟᱹᱵᱤᱡ ᱱᱚᱣᱟ ᱨᱮ ᱥᱚᱢᱚᱭ ᱮᱢ ᱟᱠᱟᱱᱟ, ᱱᱚᱣᱟ ᱨᱮ ᱟᱭᱢᱟ ᱦᱚᱲ ᱵᱚᱱ ᱡᱚᱲᱟᱣ ᱟᱠᱟᱱᱟ, ᱢᱤᱫᱴᱟᱝ ᱟᱞᱟᱫᱟ ᱛᱮ ᱢᱤᱫᱴᱟᱝ ᱠᱚᱢᱤᱭᱩᱱᱤᱴᱤ ᱵᱚᱱ ᱵᱮᱨᱮᱫ ᱨᱟᱠᱟᱵ ᱟᱠᱟᱫᱼᱟ, ᱡᱟᱦᱟᱸ ᱨᱮ ᱟᱵᱚᱣᱟᱜ ᱟᱹᱰᱤ ᱠᱤᱪᱷᱩ ᱜᱮ ᱵᱩᱜᱤ ᱵᱟᱹᱲᱤᱡ, ᱡᱟᱦᱟᱸ ᱛᱤᱱᱟᱹᱜ ᱜᱮ ᱤᱧ ᱫᱮᱥ ᱫᱤᱥᱚᱢ ᱠᱚᱨᱮ ᱦᱟᱱᱛᱮ ᱱᱟᱛᱮ ᱫᱟᱬᱟ ᱵᱟᱲᱟ ᱛᱮ ᱚᱱᱟ ᱠᱚ ᱡᱚᱛᱚ ᱦᱚᱲ ᱴᱷᱮᱱᱤᱧ ᱥᱮᱭᱟᱨ ᱛᱟᱵᱚᱱ ᱛᱟᱦᱮᱸᱫ᱾ ᱟᱨ ᱚᱱᱟ ᱥᱟᱶ ᱥᱟᱶᱛᱮ ᱡᱟᱦᱟᱸ ᱟᱵᱚᱣᱟᱜ ᱥᱮᱨᱮᱧ ᱠᱚ, ᱮᱱᱮᱡ ᱠᱚ ᱢᱮᱱᱟᱜᱼᱟ, ᱮᱱᱴᱟᱨᱴᱮᱱᱢᱮᱱᱴ ᱯᱨᱳᱜᱨᱟᱢ ᱠᱚ, ᱡᱚᱛᱚ ᱨᱚᱠᱚᱢᱟᱜ ᱜᱮ ᱚᱱᱟ ᱨᱮᱫᱚ ᱵᱚᱱ ᱞᱮᱠᱟᱛᱮᱵᱚᱱ ᱡᱩᱲᱟᱹᱣ ᱛᱟᱦᱮᱸ ᱠᱟᱱᱟ᱾ ᱱᱚᱜᱼᱚᱭ ᱡᱮ ᱱᱤᱛᱚᱜ ᱥᱳᱥᱟᱞ ᱢᱤᱰᱤᱭᱟ ᱦᱮᱡ ᱟᱠᱟᱱ ᱠᱷᱟᱹᱛᱤᱨ ᱛᱮ ᱢᱤᱫᱴᱟᱝ ᱠᱚᱢᱤᱭᱩᱱᱤᱴᱤ ᱵᱚᱱ ᱵᱮᱨᱮᱫ ᱫᱟᱲᱮᱭᱟᱜ ᱠᱟᱱᱟ, ᱥᱟᱺᱜᱤᱧ ᱥᱟᱺᱜᱤᱧ ᱦᱚᱲ, ᱫᱤᱥᱚᱢ ᱫᱤᱥᱚᱢ, ᱟᱞᱟᱜᱽ ᱟᱞᱟᱜᱽ ᱥᱴᱮᱴ, ᱟᱞᱟᱜᱽ ᱟᱞᱟᱜᱽ ᱯᱚᱱᱚᱛ ᱨᱮᱱ ᱦᱚᱲ ᱡᱷᱚᱛᱚ ᱢᱤᱫᱴᱟᱝ ᱪᱟᱛᱚᱢ ᱩᱢᱩᱞ ᱨᱮ ᱦᱮᱡ ᱠᱟᱛᱮ ᱵᱚᱱ ᱰᱤᱥᱠᱟᱥᱚᱱ ᱫᱟᱲᱮᱭᱟᱜ ᱠᱟᱱᱟ᱾ ᱱᱚᱣᱟ ᱟᱹᱰᱤ ᱢᱟᱨᱟᱝ ᱫᱟᱲᱮ ᱠᱟᱱᱟ ᱟᱵᱚ ᱞᱟᱹᱜᱤᱫ, ᱥᱯᱮᱥᱟᱞᱤ ᱥᱟᱱᱛᱟᱲ ᱟᱹᱫᱤᱵᱟᱹᱥᱤ ᱠᱚ ᱞᱟᱹᱜᱤᱫ᱾ ᱟᱵᱚᱣᱟᱜ ᱫᱚ ᱟᱞᱟᱫᱟ ᱛᱮ ᱮᱴᱟᱜ ᱯᱞᱟᱴᱯᱷᱚᱨᱢ ᱠᱚ ᱵᱟᱹᱪᱩᱜᱼᱟ, ᱱᱚᱣᱟ ᱠᱚ ᱛᱟᱞᱟ ᱛᱮᱜᱮ ᱵᱩᱜᱤ ᱵᱟᱹᱲᱤᱡ ᱟᱹᱰᱤ ᱠᱤᱪᱷᱩ ᱵᱚᱱ ᱵᱟᱯᱟᱰᱟᱭᱟ, ᱟᱹᱰᱤ ᱠᱤᱪᱷᱩ ᱵᱚᱱ ᱜᱟᱞᱚᱪᱮᱜᱼᱟ᱾ ᱟᱵᱚᱣᱟᱜ ᱡᱩᱢᱤᱫ ᱦᱚᱸ ᱢᱤᱫ ᱞᱮᱠᱟ ᱱᱚᱰᱮ ᱵᱚᱱ ᱛᱮᱭᱟᱨ ᱫᱚᱦᱚ ᱠᱟᱜ ᱠᱟᱱᱟ᱾ ᱟᱫᱚ ᱚᱱᱟ ᱨᱮᱜᱮ ᱱᱟᱥᱮ ᱟᱱᱟᱴ, ᱠᱷᱩᱵ ᱢᱟᱨᱟᱝ ᱟᱱᱟᱴ ᱫᱚ ᱞᱟᱹᱭ ᱵᱟᱝ ᱜᱟᱱᱚᱜᱼᱟ, ᱚᱱᱟ ᱴᱮᱠᱱᱤᱠᱮᱞ ᱵᱮᱯᱟᱨ ᱠᱟᱱᱟ᱾ ᱡᱟᱦᱟᱸ ᱠᱚ ᱯᱞᱟᱴᱯᱷᱚᱨᱢ ᱚᱸᱰᱮ ᱩᱱᱠᱩ ᱜᱮ ᱡᱩᱫᱤ ᱱᱚᱣᱟ ᱡᱤᱱᱤᱥ ᱨᱮᱭᱟᱜ ᱥᱤᱠᱩᱨᱤᱴᱤ ᱱᱚᱜᱼᱚ ᱱᱚᱝᱠᱟ ᱠᱚ ᱠᱮᱴᱮᱡ ᱥᱟᱺᱦᱤᱡ ᱵᱟᱠᱚ ᱠᱟᱹᱢᱤ ᱛᱟᱵᱚᱱ ᱠᱷᱟᱱ ᱪᱤᱠᱟᱹ ᱨᱮᱱᱟᱜ ᱪᱮᱫ ᱦᱚᱸ ᱵᱟᱹᱪᱩᱜ ᱟᱹᱱᱤᱡ᱾ ᱦᱳᱭ, ᱟᱨ ᱱᱚᱣᱟ ᱥᱟᱶᱛᱮ ᱯᱷᱮᱥᱵᱩᱠ ᱨᱮᱫᱚ ᱤᱧ ᱫᱚ ᱮᱠᱫᱚᱢ ᱢᱟᱱᱮ 2020 ᱠᱚᱨᱮ ᱠᱷᱚᱱᱟᱜ ᱜᱮ, 20 ᱨᱮ ᱫᱚ ᱤᱧᱟᱹᱜ ᱯᱷᱮᱥᱵᱩᱠ ᱯᱮᱡᱽ ᱡᱟᱦᱟᱸ ᱛᱟᱦᱮᱸ ᱠᱟᱱᱟ, ᱚᱱᱟ ᱦᱚᱸ ᱵᱞᱩ ᱴᱤᱠ ᱜᱮ ᱛᱟᱦᱮᱸ ᱠᱟᱱᱟ᱾ 25,000 ᱜᱟᱱ ᱯᱷᱚᱞᱳᱣᱟᱨ ᱚᱱᱟ ᱥᱚᱢᱚᱭ ᱨᱮᱠᱚ ᱛᱟᱦᱮᱸ ᱠᱟᱱᱟ, ᱚᱱᱟ ᱫᱚ ᱟᱹᱰᱤ ᱰᱷᱮᱨ ᱜᱮ ᱤᱱᱟᱹ ᱥᱚᱢᱚᱭ ᱫᱚ᱾ ᱚᱱᱟ ᱦᱚᱸ ᱦᱮᱠᱤᱝ ᱮᱱᱟ, ᱦᱮᱠᱤᱝ ᱠᱟᱛᱮ ᱯᱷᱮᱥᱵᱩᱠ ᱥᱟᱯᱳᱨᱴ ᱥᱤᱥᱴᱮᱢ ᱴᱷᱮᱱ ᱟᱹᱰᱤ ᱜᱟᱱᱤᱧ ᱢᱮᱥᱮᱡᱽ ᱵᱟᱲᱟ ᱠᱮᱜᱼᱟ, ᱪᱮᱫ ᱦᱚᱸ ᱜᱮ ᱨᱤᱯᱞᱟᱭ ᱵᱟᱹᱪᱩᱜ ᱟᱹᱱᱤᱡ᱾ ᱟᱨ ᱪᱟᱞᱟᱣᱮᱱᱟ ᱚᱱᱟ ᱫᱚ᱾ ᱛᱚ ᱚᱱᱟ ᱫᱚᱥᱨᱟᱧ ᱵᱮᱱᱟᱣ ᱞᱮᱫ ᱫᱚ, ᱚᱱᱟ ᱜᱮ ᱱᱚᱜᱼᱚᱭ ᱛᱮᱦᱮᱧ ᱫᱷᱟᱹᱵᱤᱡ ᱛᱟᱦᱮᱸ ᱠᱟᱱᱟ, ᱮᱨᱟᱣᱩᱱᱰ 2 ᱞᱟᱠᱷ ᱜᱮ ᱥᱮᱴᱮᱨᱮᱫ ᱛᱟᱦᱮᱸᱫ ᱯᱷᱚᱞᱳᱣᱟᱨ᱾ ᱥᱟᱸᱜᱮ ᱦᱚᱲ, ᱩᱱᱟᱹᱜ ᱦᱚᱲ ᱵᱚᱱ ᱪᱟᱵᱟᱜ ᱠᱟᱱ ᱛᱟᱦᱮᱸᱫ᱾ ᱱᱤᱛᱚᱜ ᱢᱮᱱ ᱛᱮᱱᱟᱜ ᱫᱚ ᱛᱮᱦᱮᱧ ᱜᱟᱯᱟ ᱟᱨ ᱵᱟᱨ ᱯᱮ ᱫᱤᱱ ᱜᱟᱱᱤᱧ ᱛᱟᱺᱜᱤ ᱞᱮᱜᱮ, ᱧᱮᱞ ᱞᱮᱜᱤᱧ ᱱᱚᱣᱟ ᱯᱮᱡᱽ ᱨᱤᱴᱟᱨᱱᱚᱜ ᱠᱟᱱᱟ ᱥᱮ ᱵᱟᱝ ᱨᱤᱴᱟᱨᱱᱚᱜ ᱠᱟᱱᱟ᱾ ᱡᱩᱫᱤ ᱵᱟᱝ ᱨᱤᱴᱟᱨᱱᱚᱜᱼᱟ, ᱛᱟᱦᱚᱞᱮ ᱦᱚᱭᱛᱳ ᱫᱚᱥᱨᱟ ᱟᱨᱦᱚᱸ ᱮᱴᱟᱜᱟᱜ ᱤᱧ ᱮᱦᱚᱵᱟ, ᱵᱟᱰᱟᱭ ᱦᱚᱪᱚ ᱵᱚᱱᱟᱹᱧ᱾ ᱡᱮᱦᱮᱛᱩ ᱱᱤᱛᱚᱜ ᱰᱤᱜᱤᱨ ᱵᱤᱴᱤᱭᱟᱜ ᱮᱠᱟᱣᱩᱱᱴ ᱨᱮ ᱢᱚᱴᱟᱢᱩᱴᱤ 1 ᱞᱟᱠᱷ 10-15 ᱜᱟᱱ ᱯᱟᱞᱮᱱ ᱦᱚᱲ ᱵᱚᱱ ᱡᱟᱣᱨᱟ ᱟᱠᱟᱱᱟ ᱚᱱᱟᱨᱮ᱾ ᱟᱫᱚ ᱠᱷᱟᱱ ᱚᱱᱟ ᱛᱟᱞᱟ ᱛᱮᱜᱮ ᱤᱧᱟᱹᱜ ᱡᱟᱦᱟᱸ ᱛᱤᱱᱟᱹᱜ ᱜᱮ ᱱᱟᱦᱟᱜ ᱨᱤᱞᱥ ᱠᱚ ᱦᱩᱭᱩᱜ, ᱵᱟᱝᱠᱷᱟᱱ ᱫᱚ ᱱᱟᱣᱟ ᱯᱮᱡᱽ ᱤᱧ ᱠᱷᱩᱞᱟᱹᱭ ᱠᱷᱟᱱ ᱚᱱᱟ ᱨᱮᱜᱮ ᱱᱟᱦᱟᱜ ᱯᱟᱵᱽᱞᱤᱥᱤᱴᱤ ᱠᱚᱧ ᱮᱢ ᱛᱟᱵᱚᱱᱟ ᱯᱷᱮᱥᱵᱩᱠ ᱨᱮ ᱠᱷᱟᱱ ᱫᱚ᱾ ᱵᱟᱹᱠᱤ ᱤᱭᱩᱴᱤᱭᱩᱵᱽ ᱢᱟ ᱢᱮᱱᱟᱜ ᱜᱮ, ᱤᱱᱥᱴᱟᱜᱨᱟᱢ ᱢᱟ ᱢᱮᱱᱟᱜ ᱜᱮ᱾ ᱦᱳᱭ, ᱱᱚᱣᱟ ᱠᱚᱫᱚ ᱴᱮᱠᱱᱤᱠᱮᱞ ᱵᱮᱯᱟᱨ ᱠᱟᱱᱟ᱾ ᱱᱚᱣᱟ ᱠᱚᱫᱚ ᱪᱮᱫ ᱞᱮᱠᱟ ᱟᱹᱰᱤ ᱢᱟᱨᱟᱝ ᱦᱩᱭᱩᱜᱼᱟ, ᱴᱟᱴᱠᱟ ᱚᱱᱠᱟ ᱜᱮ ᱮᱠᱷᱮᱱ ᱛᱤᱜᱼᱟ᱾ ᱱᱚᱣᱟ ᱫᱚ ᱥᱟᱵ ᱠᱟᱛᱮ ᱜᱮ ᱞᱟᱦᱟ ᱦᱩᱭᱩᱜᱼᱟ᱾ ᱚᱱᱟᱛᱮ ᱠᱷᱩᱵ ᱡᱟᱹᱥᱛᱤ ᱱᱚᱣᱟ ᱤᱫᱤ ᱠᱟᱛᱮ ᱫᱚ ᱵᱚᱦᱚᱜ ᱵᱟᱝ ᱞᱟᱜᱟᱣ ᱜᱤᱧ ᱢᱚᱱᱮᱭᱮᱫᱼᱟ᱾ ᱪᱮᱥᱴᱟ ᱨᱮ ᱛᱟᱦᱮᱱ ᱦᱩᱭᱩᱜᱼᱟ᱾ ᱰᱤᱜᱤᱨ ᱥᱚᱨᱮᱱ ᱡᱟᱦᱟᱸ ᱯᱮᱡᱽ ᱢᱮᱱᱟᱜᱼᱟ, ᱱᱚᱣᱟ ᱵᱷᱤᱰᱤᱭᱳ ᱱᱟᱦᱟᱜ ᱚᱱᱟ ᱨᱮᱜᱮᱧ ᱟᱲᱟᱜᱮᱜᱼᱟ᱾ ᱴᱷᱤᱠ ᱜᱮᱭᱟ᱾ ᱦᱳᱭ, ᱟᱭᱢᱟ ᱦᱚᱲ ᱯᱷᱮᱥᱵᱩᱠ ᱨᱮ ᱤᱧ ᱥᱟᱞᱟᱜ ᱮᱠᱫᱚᱢ ᱰᱮᱞᱤ ᱠᱮ ᱰᱮᱞᱤ ᱵᱚᱱ ᱡᱚᱲᱟᱣ ᱞᱮᱱᱟ, ᱚᱱᱟ ᱞᱟᱹᱜᱤᱫ ᱛᱮ ᱟᱯᱮ ᱠᱚ ᱥᱟᱨᱦᱟᱣ ᱤᱧ ᱪᱟᱞ ᱟᱯᱮᱭᱟ᱾ ᱟᱨ ᱦᱳᱭ, ᱡᱩᱫᱤ ᱱᱟᱣᱟᱧ ᱠᱷᱩᱞᱟᱹᱭ ᱠᱷᱟᱱ ᱚᱱᱠᱟᱜᱮ ᱚᱱᱟ ᱦᱚᱸᱯᱮ ᱥᱟᱱᱟᱢ ᱠᱚᱴᱷᱮᱱ ᱥᱮᱭᱟᱨ ᱠᱟᱛᱮ, ᱡᱟᱦᱟᱸᱭ ᱡᱟᱦᱟᱸᱭ ᱜᱮ ᱯᱷᱚᱞᱳᱣᱟᱨ ᱵᱚᱱ ᱛᱟᱦᱮᱸ ᱠᱟᱱᱟ, ᱵᱤᱥᱮᱥ ᱠᱟᱭᱛᱮ ᱫᱚᱥᱨᱟ ᱵᱚᱱ ᱡᱚᱲᱟᱣ ᱨᱩᱣᱟᱹᱲ ᱞᱮᱱᱠᱷᱟᱱ ᱯᱟᱞᱮ ᱱᱚᱜᱼᱚᱭ ᱡᱮ ᱚᱠᱟ ᱴᱮᱠᱱᱤᱠᱮᱞ ᱟᱵᱚ ᱪᱮᱛᱟᱱ ᱨᱮ ᱟᱜᱷᱟᱛ ᱯᱟᱲᱟᱜ ᱠᱟᱱ, ᱚᱱᱟ ᱫᱚᱵᱚᱱ ᱛᱟᱞᱚᱢ ᱞᱚᱴᱚᱢᱟ ᱢᱮᱱᱛᱮ ᱤᱧᱟᱹᱜ ᱟᱸᱥ᱾ ᱢᱟ ᱮᱱᱠᱷᱟᱱ ᱛᱮᱦᱮᱧ ᱫᱚ ᱱᱚᱣᱟ ᱜᱮ ᱵᱟᱰᱟᱭ ᱦᱚᱪᱚ ᱠᱷᱟᱹᱛᱤᱨ ᱵᱷᱤᱰᱤᱭᱳ᱾ ᱥᱟᱱᱟᱢ ᱠᱚᱜᱮ ᱡᱚᱦᱟᱨ᱾